ᱡᱚᱦᱟᱨ ᱜᱮ ᱥᱟᱱᱟᱢ ᱠᱚ, ᱟᱹᱞᱤᱧ ᱜᱮ ᱢᱚᱭᱩᱨᱵᱷᱚᱸᱡᱽ ᱢᱟᱪᱮᱫ ᱜᱚᱢᱠᱮ᱾ ᱟᱹᱞᱤᱧᱟᱜ ᱭᱩᱴᱩᱵᱽ ᱪᱮᱱᱮᱞ ᱛᱮ ᱟᱯᱮ ᱠᱚ ᱟᱹᱰᱤ ᱟᱹᱰᱤ ᱥᱟᱹᱜᱩᱱ ᱫᱟᱨᱟᱢ᱾ ᱛᱮᱦᱮᱧ ᱱᱚᱣᱟ ᱵᱷᱤᱰᱤᱭᱳ ᱨᱮ ᱟᱵᱚ ᱵᱚ ᱪᱮᱫᱟ ᱡᱮ ᱪᱮᱫ ᱞᱮᱠᱟ ᱵᱟᱨᱭᱟ PDF, ᱵᱟᱨᱭᱟ ᱠᱤᱝᱵᱟ ᱯᱮᱭᱟ ᱯᱩᱱᱭᱟᱹ PDF ᱢᱤᱫᱴᱤᱡ PDF ᱛᱮᱵᱚ ᱠᱚᱱᱵᱷᱟᱨᱴᱟ, ᱟᱨ ᱵᱟᱝ ᱢᱤᱫᱴᱤᱡ PDF ᱨᱮ ᱵᱟᱨᱭᱟ ᱠᱤᱝᱵᱟ ᱚᱱᱟ ᱠᱷᱚᱱ ᱡᱟᱹᱥᱛᱤ ᱯᱮᱡᱽ ᱛᱟᱦᱮᱱ ᱠᱷᱟᱱ ᱚᱱᱟ ᱪᱮᱫ ᱞᱮᱠᱟᱛᱮ ᱵᱷᱮᱜᱟᱨ ᱵᱷᱮᱜᱟᱨ PDF ᱛᱮᱵᱚ ᱠᱚᱱᱵᱷᱟᱨᱴᱟ, ᱚᱱᱟ ᱵᱚ ᱪᱮᱫᱟ᱾ ᱛᱚᱵᱮ ᱫᱮᱞᱟ ᱵᱚᱱ ᱜᱚᱢᱠᱮ, ᱵᱟᱵᱚ ᱰᱮᱨᱤᱭᱮᱫᱟ, ᱟᱹᱰᱤ ᱩᱥᱟᱹᱨᱟ ᱜᱮᱵᱚ ᱮᱦᱚᱵ ᱛᱟᱵᱚᱱᱟ ᱛᱮᱦᱮᱧᱟᱜ ᱵᱷᱤᱰᱤᱭᱳ᱾ ᱵᱷᱤᱰᱤᱭᱳ ᱮᱦᱚᱵ ᱨᱮ ᱜᱚᱢᱠᱮ ᱞᱟᱹᱭ ᱫᱚᱦᱚᱭᱟᱜ ᱞᱤᱧ, ᱱᱚᱣᱟ ᱠᱟᱹᱢᱤ ᱠᱚᱨᱟᱣ ᱵᱟᱠᱷᱨᱟ ᱫᱚ ᱟᱵᱚ ᱴᱷᱮᱱ ᱵᱟᱨᱭᱟ ᱡᱤᱱᱤᱥ ᱛᱟᱦᱮᱸ ᱫᱚᱨᱠᱟᱨ ᱜᱚᱢᱠᱮ᱾ ᱯᱨᱚᱛᱷᱚᱢ ᱦᱩᱭᱩᱜ ᱠᱟᱱᱟ ᱢᱤᱫᱴᱤᱡ ᱥᱚᱯᱷᱴᱣᱮᱭᱟᱨ, ᱡᱟᱦᱟᱸ ᱠᱚ ᱞᱟᱹᱭᱟ ᱚᱱᱟ ᱧᱩᱛᱩᱢ ᱦᱩᱭᱩᱜ ᱠᱟᱱᱟ WPS software, ᱟᱨ ᱢᱤᱫᱴᱤᱡ ᱜᱚᱢᱠᱮ ᱦᱩᱭᱩᱜ ᱠᱟᱱᱟ ᱚᱱᱟ ᱨᱮᱭᱟᱜ ᱯᱨᱟᱭᱤᱢ ᱢᱮᱢᱵᱟᱨᱥᱤᱯ᱾ ᱚᱱᱟ ᱵᱟᱨᱭᱟ ᱛᱮᱫᱚ ᱜᱚᱢᱠᱮ ᱱᱤᱦᱟᱹᱛᱤ ᱞᱟᱹᱠᱛᱤᱜᱼᱟ ᱜᱚᱢᱠᱮ᱾ ᱛᱚᱵᱮ ᱯᱨᱚᱛᱷᱚᱢ ᱟᱵᱚ WPS software ᱛᱮᱵᱚ ᱥᱮᱱᱚᱜᱼᱟ᱾ ᱡᱩᱫᱤ ᱚᱱᱟ ᱟᱵᱚ ᱴᱷᱮᱱ ᱵᱟᱹᱱᱩᱜ ᱟᱹᱱᱤᱡ ᱜᱚᱢᱠᱮ, ᱛᱟᱦᱚᱞᱮ ᱟᱵᱚ ᱜᱩᱜᱩᱞ ᱯᱞᱮ ᱥᱴᱳᱨ ᱠᱷᱚᱱ WPS ᱚᱞ ᱟᱛᱮ ᱚᱱᱟ ᱵᱚ ᱥᱟᱨᱪ ᱫᱟᱲᱮᱭᱟᱜ ᱛᱮ ᱚᱸᱰᱮ ᱠᱷᱚᱱ ᱵᱚ ᱰᱟᱣᱩᱱᱞᱳᱰ ᱫᱟᱲᱮᱭᱟᱜᱼᱟ ᱜᱚᱢᱠᱮ᱾ ᱰᱟᱣᱩᱱᱞᱳᱰ ᱠᱟᱛᱮ ᱚᱱᱟ ᱨᱮᱭᱟᱜ ᱢᱮᱢᱵᱟᱨᱥᱤᱯ ᱦᱟᱛᱟᱣ ᱦᱩᱭ ᱟᱵᱚᱱᱟ᱾ ᱱᱤᱛᱚᱜ WPS software download ᱦᱩᱭ ᱠᱟᱛᱮ ᱱᱤᱛᱚᱜ ᱫᱚᱵᱚ ᱨᱩᱣᱟᱹᱲᱟ ᱢᱮᱱ ᱯᱮᱡᱽ ᱛᱮ᱾ ᱟᱹᱞᱤᱧ ᱫᱚ ᱢᱟᱲᱟᱝ ᱠᱷᱚᱱ ᱞᱤᱧ ᱰᱟᱣᱩᱱᱞᱳᱰ ᱟᱠᱟᱫᱼᱟ᱾ WPS software ᱛᱮᱵᱚ ᱥᱮᱱᱚᱜᱼᱟ᱾ WPS software ᱱᱚᱝᱠᱟ ᱢᱤᱫᱴᱤᱡ ᱟᱡᱟᱜ ᱦᱳᱢ ᱯᱮᱡᱽ ᱦᱩᱭᱩᱜ ᱛᱟᱭᱟ᱾ ᱱᱚᱣᱟ ᱦᱳᱢ ᱯᱮᱡᱽ ᱨᱮ ᱯᱨᱚᱛᱷᱚᱢ ᱵᱟᱨᱭᱟ PDF ᱟᱹᱞᱤᱧ ᱞᱤᱧ ᱫᱚᱦᱚ ᱟᱠᱟᱫᱼᱟ, ᱚᱱᱟ ᱩᱯᱚᱨᱮ ᱡᱟᱦᱟᱸ ᱞᱤᱧ ᱮᱠᱥᱯᱮᱨᱤᱢᱮᱱᱴᱟ, ᱚᱱᱟ ᱯᱨᱚᱛᱷᱚᱢ ᱵᱚ ᱧᱮᱞᱟ ᱚᱱᱟ ᱪᱮᱫ ᱠᱚ ᱠᱟᱱᱟ᱾ ᱚᱱᱟ ᱯᱨᱚᱛᱷᱚᱢ ᱦᱩᱭᱩᱜ ᱠᱟᱱᱟ ᱢᱤᱫᱴᱤᱡ ᱯᱮᱯᱟᱨ ᱨᱮᱭᱟᱜ PDF ᱠᱟᱱᱟ᱾ ᱵᱮᱠ ᱟᱵᱚ, ᱥᱮᱠᱮᱱᱰ ᱟᱜ ᱵᱚ ᱧᱮᱞᱟ ᱪᱮᱫ ᱠᱟᱱᱟ᱾ ᱥᱮᱠᱮᱱᱰ ᱟᱜ ᱫᱚ ᱠᱞᱤᱠ ᱟᱵᱚ᱾ ᱥᱮᱠᱮᱱᱰ ᱟᱜ ᱫᱚ ᱦᱩᱭᱩᱜ ᱠᱟᱱᱟ ᱢᱤᱫᱴᱤᱡ ᱱᱳᱴ ᱠᱚᱯᱤ ᱠᱟᱱ ᱛᱟᱦᱮᱸᱫ, ᱢᱤᱫᱴᱤᱡ ᱠᱚᱢᱯᱤᱴᱤᱴᱤᱵᱷ ᱮᱠᱡᱟᱢ ᱵᱟᱠᱷᱨᱟ ᱱᱳᱴ ᱞᱤᱧ ᱠᱚᱨᱟᱣ ᱞᱮᱫ ᱛᱟᱦᱮᱸᱫ, ᱚᱱᱟ ᱨᱮᱭᱟᱜ PDF ᱞᱤᱧ ᱠᱚᱱᱵᱷᱟᱨᱴ ᱟᱠᱟᱫᱼᱟ᱾ ᱛᱚ ᱜᱚᱢᱠᱮ, ᱱᱚᱜᱼᱚ ᱱᱟ ᱵᱟᱨᱭᱟ ᱩᱯᱚᱨᱮ ᱟᱵᱚ ᱛᱮᱦᱮᱧ ᱵᱚ ᱮᱠᱥᱯᱮᱨᱤᱢᱮᱱᱴᱟ ᱵᱟ ᱯᱚᱨᱤᱠᱠᱷᱟᱭᱟᱵᱚ, ᱛᱚ ᱪᱮᱫ ᱞᱮᱠᱟ PDF ᱢᱚᱨᱡᱮᱜᱼᱟ ᱠᱚ ᱵᱟ ᱢᱤᱫᱴᱤᱡᱮᱜᱼᱟ ᱠᱚ ᱟᱨ ᱠᱚ ᱵᱟᱨᱭᱟᱭᱮᱜᱼᱟ ᱢᱤᱫᱴᱤᱡ ᱠᱷᱚᱱ᱾ ᱜᱚᱢᱠᱮ, ᱫᱚ ᱵᱮᱠ ᱨᱩᱣᱟᱹᱲᱟ᱾ ᱵᱮᱠ ᱯᱚᱨᱮ ᱛᱟᱞᱟ ᱨᱮᱵᱚ ᱧᱮᱞᱟ, ᱥᱚᱵ ᱠᱷᱚᱱ ᱞᱟᱛᱟᱨ ᱨᱮ ᱢᱤᱫ ᱴᱩᱞᱥ ᱚᱯᱥᱚᱱ ᱢᱮᱱᱟᱜᱼᱟ᱾ ᱚᱱᱟ ᱴᱩᱞᱥ ᱚᱯᱥᱚᱱ ᱨᱮᱵᱚ ᱠᱞᱤᱠᱟ᱾ ᱚᱱᱟ ᱴᱩᱞᱥ ᱚᱯᱥᱚᱱ ᱨᱮ ᱠᱞᱤᱠ ᱞᱮᱠᱷᱟᱱ ᱜᱚᱢᱠᱮ ᱢᱤᱫᱴᱤᱡ ᱚᱱᱠᱟ ᱤᱱᱴᱟᱨᱯᱷᱮᱥ ᱦᱤᱡᱩᱜᱼᱟ, ᱚᱱᱠᱟ ᱯᱮᱡᱽ ᱦᱤᱡᱩᱜ ᱠᱟᱱᱟ ᱟᱡᱟᱜ᱾ ᱚᱱᱟ ᱯᱮᱡᱽ ᱨᱮ ᱧᱮᱞᱟᱵᱚ ᱰᱚᱠᱩᱢᱮᱱᱴ ᱯᱨᱚᱥᱮᱥᱚᱨ ᱚᱠᱟᱨᱮ ᱚᱱᱠᱟ ᱚᱞ ᱟᱠᱟᱱᱟ, ᱚᱸᱰᱮ ᱵᱚ ᱥᱮᱱᱚᱜᱼᱟ᱾ ᱚᱱᱟ ᱰᱚᱠᱩᱢᱮᱱᱴ ᱯᱨᱚᱥᱮᱥᱚᱨ ᱵᱚ ᱠᱞᱤᱠᱟ᱾ ᱠᱞᱤᱠ ᱠᱷᱟᱱ ᱞᱟᱥᱴ ᱨᱮ ᱵᱟᱨᱭᱟ ᱚᱯᱥᱮᱱ ᱦᱤᱡᱩᱜ ᱠᱟᱱᱟ ᱯᱩᱨᱟᱹ ᱞᱟᱛᱟᱨ ᱨᱮ, ᱚᱱᱟ ᱵᱟᱨᱭᱟ ᱚᱯᱥᱮᱱ ᱩᱯᱚᱨᱮ ᱜᱮ ᱟᱵᱚ ᱫᱚ ᱜᱚᱢᱠᱮ ᱟᱵᱚᱣᱟᱜ ᱠᱟᱹᱢᱤ ᱱᱚᱣᱟ ᱦᱩᱭᱩᱜ ᱛᱟᱵᱚᱱᱟ᱾ ᱱᱤᱛᱚᱜ ᱵᱟᱨᱭᱟ ᱚᱯᱥᱮᱱ ᱦᱩᱭᱩᱜ ᱠᱟᱱᱟ, ᱯᱨᱚᱛᱷᱚᱢ ᱦᱩᱭᱩᱜ ᱠᱟᱱᱟ ᱮᱠᱥᱴᱨᱟᱠᱴ ᱯᱮᱡᱮᱥ, ᱞᱟᱛᱟᱨ ᱦᱩᱭᱩᱜ ᱠᱟᱱᱟ ᱢᱟᱨᱡᱽ ᱰᱚᱠᱩᱢᱮᱱᱴᱥ᱾ ᱚᱱᱟ ᱜᱚᱢᱠᱮ ᱢᱟᱨᱡᱽ ᱰᱚᱠᱩᱢᱮᱱᱴ ᱨᱮᱫᱚ ᱵᱟᱨᱭᱟ PDF, ᱢᱤᱫᱴᱤᱡ PDFᱚᱜᱼᱟ, ᱵᱟᱨᱭᱟ ᱠᱤᱝᱵᱟ ᱯᱮᱭᱟ ᱡᱟᱦᱟᱸ ᱜᱮ, ᱚᱱᱟ ᱢᱤᱫᱴᱤᱡ ᱛᱮᱵᱚ ᱠᱚᱱᱵᱷᱟᱨᱴᱟ᱾ ᱟᱨ ᱮᱠᱥᱴᱨᱟᱠᱴ ᱯᱮᱡᱽ ᱨᱮᱫᱚ ᱢᱤᱫᱴᱤᱡ PDF ᱨᱮ ᱡᱟᱦᱟᱸ ᱜᱮ ᱯᱮᱭᱟ ᱯᱩᱱᱭᱟᱹ ᱯᱮᱡᱽ ᱛᱟᱦᱮᱱᱟ, ᱚᱱᱟ ᱵᱟᱨᱭᱟ ᱯᱮᱭᱟ ᱰᱚᱠᱩᱢᱮᱱᱴ ᱛᱮᱵᱚ ᱠᱚᱱᱵᱷᱟᱨᱴ ᱫᱟᱲᱮᱭᱟᱜᱼᱟ ᱯᱮᱡᱽ ᱣᱟᱭᱤᱡᱽ᱾ ᱛᱚ ᱜᱚᱢᱠᱮ, ᱞᱟᱛᱟᱨᱟᱜ ᱯᱨᱚᱛᱷᱚᱢ ᱵᱚ ᱮᱠᱥᱯᱮᱨᱤᱢᱮᱱᱴᱟ᱾ ᱢᱟᱨᱡᱽ ᱰᱚᱠᱩᱢᱮᱱᱴᱥ ᱨᱮ ᱚᱱᱟ ᱩᱯᱚᱨᱮ ᱠᱞᱤᱠ ᱟᱵᱚ ᱜᱚᱢᱠᱮ᱾ ᱠᱞᱤᱠ ᱞᱮᱠᱷᱟᱱ ᱟᱵᱚ ᱥᱤᱞᱮᱠᱴ ᱰᱚᱠᱩᱢᱮᱱᱴ ᱮ ᱢᱮᱛᱟ ᱵᱚᱱᱟ᱾ ᱥᱤᱞᱮᱠᱴ ᱟᱵᱚ ᱢᱤᱫᱴᱤᱡ ᱰᱚᱠᱩᱢᱮᱱᱴ, ᱵᱟᱨᱭᱟ ᱰᱚᱠᱩᱢᱮᱱᱴ ᱵᱚ ᱥᱤᱞᱮᱠᱴᱟ, ᱡᱮᱦᱮᱛᱩ ᱢᱟᱨᱡᱽ ᱮᱜᱼᱟ ᱢᱟᱱᱮ ᱵᱟᱨᱭᱟ ᱯᱮᱭᱟ PDF ᱵᱚ ᱢᱤᱫ ᱴᱷᱮᱱᱟ᱾ ᱚᱱᱟ ᱪᱮᱛᱟᱱ ᱨᱮ ᱡᱮ ᱵᱟᱨᱭᱟᱧ ᱫᱮᱠᱷᱟᱣ ᱯᱮ ᱛᱟᱦᱮᱸᱫ ᱜᱚᱢᱠᱮ, ᱚᱱᱟ ᱵᱟᱨᱭᱟ ᱵᱚ ᱥᱤᱞᱮᱠᱴᱟ᱾ ᱚᱱᱟ ᱥᱤᱞᱮᱠᱴ ᱦᱩᱭᱩᱜ ᱠᱟᱱᱟ ᱜᱚᱢᱠᱮ᱾ ᱦᱩᱭ ᱠᱟᱛᱮ ᱱᱚᱣᱟ ᱥᱴᱟᱨᱴ ᱢᱟᱨᱡᱤᱝ ᱨᱮᱵᱚ ᱠᱞᱤᱠᱟ᱾ ᱥᱴᱟᱨᱴ ᱢᱟᱨᱡᱤᱝ ᱨᱮ ᱠᱞᱤᱠ ᱞᱮᱠᱷᱟᱱ ᱥᱟᱸᱜᱮ ᱥᱟᱝ ᱩᱱᱤ ᱢᱟᱱᱮ ᱢᱤᱫᱴᱤᱡ ᱜᱚᱫ ᱠᱟᱜ ᱛᱟᱵᱚᱱᱟᱭ᱾ ᱧᱮᱞᱟᱵᱚ, ᱧᱮᱞ ᱯᱮ ᱜᱚᱢᱠᱮ, ᱵᱟᱨᱭᱟ PDF ᱵᱷᱮᱜᱟᱨ ᱵᱷᱮᱜᱟᱨ ᱛᱟᱦᱮᱸ, ᱱᱤᱛᱚᱜ ᱢᱤᱫᱴᱤᱡ PDF ᱛᱮ ᱠᱚᱱᱵᱷᱟᱨᱴ ᱟᱠᱟᱱᱟ᱾ ᱟᱨ ᱡᱩᱫᱤ ᱵᱟᱵᱚ ᱵᱤᱥᱣᱟᱥᱟᱜ ᱠᱟᱱᱟ, ᱛᱚᱵᱮ ᱵᱷᱮᱨᱤᱯᱷᱟᱭ ᱟᱵᱚ ᱡᱮ ᱮᱠᱪᱩᱭᱮᱞᱤ ᱯᱷᱟᱭᱤᱞ ᱛᱮᱭᱟᱨ ᱟᱠᱟᱱᱟ ᱥᱮ ᱵᱟᱝ, ᱵᱟᱝᱠᱷᱟᱱ ᱪᱮᱫ ᱞᱮᱠᱟ ᱛᱚ ᱯᱚᱨᱮ ᱵᱚ ᱯᱟᱱᱛᱮ ᱧᱟᱢᱟ᱾ ᱛᱚ ᱵᱮᱠ ᱟᱵᱚ, ᱚᱱᱟ ᱯᱷᱟᱭᱤᱞ ᱵᱚ ᱪᱮᱠᱟ, ᱯᱷᱟᱭᱤᱞ ᱦᱮᱡ ᱮᱱᱟ ᱥᱮ ᱵᱟᱝᱟ ᱢᱤᱫᱴᱤᱡ ᱟᱛᱮ᱾ ᱛᱚ ᱵᱮᱠ ᱟᱵᱚ, ᱫᱩᱥᱨᱟᱹ ᱵᱚ ᱵᱮᱠᱟ, ᱵᱮᱥ ᱞᱮᱠᱟ ᱵᱚ ᱵᱮᱠᱟ ᱜᱚᱢᱠᱮ᱾ ᱱᱚᱣᱟ ᱜᱚᱢᱠᱮ ᱵᱮᱠ ᱠᱟᱛᱮ ᱱᱚᱣᱟ ᱦᱳᱢ ᱯᱮᱡᱽ ᱛᱮᱵᱚ ᱥᱮᱱᱚᱜᱼᱟ᱾ WPS software ᱨᱮ ᱦᱳᱢ ᱯᱮᱡᱽ ᱨᱮ ᱧᱮᱞ ᱯᱮ ᱜᱚᱢᱠᱮ, ᱢᱟᱨᱡᱽ ᱥᱟᱢᱯᱩᱞ ᱢᱤᱫᱴᱤᱡ ᱱᱟᱣᱟ ᱰᱚᱠᱩᱢᱮᱱᱴ ᱦᱮᱡ ᱟᱠᱟᱱᱟ᱾ ᱛᱟᱦᱚᱞᱮ ᱟᱵᱚ ᱚᱱᱟ ᱡᱮ ᱵᱟᱨᱭᱟ ᱵᱷᱮᱜᱟᱨ ᱵᱷᱮᱜᱟᱨ ᱰᱚᱠᱩᱢᱮᱱᱴ ᱛᱟᱦᱮᱸ, ᱚᱱᱟ ᱢᱤᱫᱴᱤᱡ ᱰᱚᱠᱩᱢᱮᱱᱴ ᱛᱮ ᱠᱚᱱᱵᱷᱟᱨᱴ ᱟᱠᱟᱱᱟ᱾ ᱜᱚᱢᱠᱮ ᱱᱤᱛᱚᱜ ᱫᱩᱥᱨᱟᱹ ᱴᱩᱞᱥ ᱛᱮᱵᱚ ᱥᱮᱱᱚᱜᱼᱟ, ᱮᱠᱥᱴᱨᱟᱠᱴ ᱯᱮᱡᱽ ᱵᱚ ᱤᱭᱟᱹᱭᱟ, ᱡᱮᱴᱟ ᱠᱤ ᱢᱤᱫᱴᱤᱡ PDF ᱨᱮ ᱵᱟᱨᱭᱟ ᱯᱮᱭᱟ ᱯᱮᱡᱽ ᱛᱟᱦᱮᱱ ᱠᱷᱟᱱ ᱚᱱᱟ ᱵᱟᱨᱭᱟ ᱯᱮᱭᱟ ᱛᱮᱵᱚ PDF ᱛᱮᱵᱚ ᱠᱚᱱᱵᱷᱟᱨᱴᱟ᱾ ᱜᱚᱢᱠᱮ ᱛᱚᱵᱮ ᱚᱱᱠᱟᱜᱮ ᱴᱩᱞᱥ ᱨᱮᱵᱚ ᱠᱞᱤᱠ ᱞᱮᱠᱷᱟᱱ ᱱᱚᱝᱠᱟ ᱢᱤᱫᱴᱤᱡ ᱯᱮᱡᱽ ᱦᱤᱡᱩᱜ ᱠᱟᱱᱟ᱾ ᱮᱱᱟᱝ ᱞᱮᱠᱟᱜᱮ ᱚᱱᱟ ᱰᱚᱠᱩᱢᱮᱱᱴ ᱯᱨᱚᱥᱮᱥ ᱨᱮᱵᱚ ᱥᱮᱱᱚᱜᱼᱟ, ᱮᱠᱥᱴᱨᱟᱠᱴ ᱯᱮᱡᱽ ᱚᱯᱥᱚᱱ ᱛᱮ᱾ ᱱᱤᱛᱚᱜ ᱮᱠᱥᱴᱨᱟᱠᱴ ᱯᱮᱡᱽ ᱩᱯᱨᱮ ᱵᱚ ᱠᱞᱤᱠᱟ᱾ ᱠᱞᱤᱠ ᱞᱮᱠᱷᱟᱱ ᱚᱱᱠᱟᱜᱮ ᱥᱤᱞᱮᱠᱴ ᱮ ᱢᱮᱛᱟ ᱵᱚᱱᱟ ᱰᱚᱠᱩᱢᱮᱱᱴ᱾ ᱚᱱᱠᱟ ᱱᱤᱛᱚᱜ ᱵᱚ ᱠᱞᱤᱠᱟ, ᱠᱞᱤᱠ ᱞᱮᱠᱷᱟᱱ ᱚᱱᱠᱟ ᱥᱤᱞᱮᱠᱴ ᱰᱚᱠᱩᱢᱮᱱᱴ ᱮ ᱢᱮᱛᱟ ᱵᱚᱱ ᱠᱟᱱᱟ, ᱚᱠᱟ ᱰᱚᱠᱩᱢᱮᱱᱴ ᱟᱵᱚ ᱵᱚ ᱵᱟᱨᱭᱟ ᱯᱮᱭᱟ PDF ᱛᱮᱵᱚ ᱠᱚᱱᱵᱷᱟᱨᱴᱟ, ᱚᱱᱟ ᱰᱚᱠᱩᱢᱮᱱᱴ ᱵᱚ ᱥᱤᱞᱮᱠᱴᱟ᱾ ᱪᱮᱛᱟᱱ ᱨᱮ ᱚᱠᱟᱴᱟᱜ ᱱᱤᱛ ᱜᱮᱵᱚ ᱠᱚᱱᱵᱷᱟᱨᱴ ᱠᱮᱫᱟ, ᱚᱱᱟᱜᱤᱧ ᱥᱤᱞᱮᱠᱴ ᱠᱟᱛᱮᱧ ᱫᱮᱠᱷᱟᱣ ᱟᱯᱮ ᱠᱟᱱᱟ᱾ ᱚᱱᱟᱨᱮ ᱥᱤᱞᱮᱠᱴ ᱦᱩᱭᱩᱜᱼᱟ, ᱡᱮᱦᱮᱛᱩ ᱚᱱᱟ ᱢᱤᱫᱴᱤᱡ ᱟᱠᱟᱱᱟ, ᱚᱱᱟ ᱪᱮᱫ ᱞᱮᱠᱟᱛᱮ ᱫᱩᱥᱨᱟᱹ ᱵᱚ ᱵᱟᱨᱭᱟ ᱨᱩᱣᱟᱹᱲᱟ᱾ ᱚᱱᱟ ᱪᱮᱛᱟᱱ ᱨᱮᱵᱚ ᱠᱞᱤᱠᱟ ᱜᱚᱢᱠᱮ, ᱠᱞᱤᱠ ᱞᱮᱠᱷᱟᱱ ᱵᱟᱨᱭᱟ ᱡᱮᱦᱮᱛᱩ ᱯᱮᱡᱽ ᱢᱮᱱᱟᱜᱼᱟ ᱴᱳᱴᱟᱞ ᱚᱱᱟ ᱰᱚᱠᱩᱢᱮᱱᱴ ᱨᱮ, ᱵᱟᱨᱭᱟ ᱯᱮᱡᱽ ᱮ ᱫᱮᱠᱷᱟᱣᱟ᱾ ᱟᱹᱞᱤᱧ ᱜᱚᱢᱠᱮ ᱥᱮᱠᱮᱱᱰ ᱯᱮᱡᱽ ᱞᱤᱧ ᱵᱷᱮᱜᱟᱨᱟ᱾ ᱛᱮᱬᱩ ᱯᱨᱚᱛᱷᱚᱢ ᱢᱟ ᱰᱤᱯᱷᱚᱞᱴ ᱜᱮ ᱛᱟᱦᱮᱸ ᱠᱚᱜᱼᱟ᱾ ᱥᱮᱠᱮᱱᱰ ᱯᱮᱡᱽ ᱨᱮ ᱞᱤᱧ ᱠᱞᱤᱠᱟ, ᱯᱨᱚᱛᱷᱚᱢ ᱞᱤᱧ ᱠᱮᱱᱥᱮᱞᱟ᱾ ᱱᱤᱛᱚᱜ ᱟᱵᱚ ᱥᱮᱠᱮᱱᱰ ᱯᱮᱡᱽ ᱵᱚ ᱪᱮᱥᱴᱟᱭᱟ᱾ ᱥᱮᱠᱮᱱᱰ ᱯᱮᱡᱽ ᱨᱮ ᱞᱤᱧ ᱠᱞᱤᱠ ᱠᱮᱜᱼᱟ᱾ ᱱᱤᱛᱚᱜ ᱮᱠᱥᱴᱨᱟᱠᱴ ᱯᱮᱡᱽ ᱚᱯᱥᱚᱱ ᱡᱮ ᱞᱟᱥᱴ ᱨᱮ ᱦᱤᱡᱩᱜ ᱠᱟᱱᱟ, ᱚᱱᱟ ᱨᱮᱞᱤᱧ ᱠᱞᱤᱠᱟ᱾ ᱠᱞᱤᱠ ᱞᱮᱠᱷᱟᱱ ᱜᱚᱢᱠᱮ ᱠᱤᱪᱷᱩ ᱥᱚᱢᱚᱭ ᱯᱨᱚᱥᱮᱥᱤᱝ ᱵᱟᱠᱷᱨᱟ ᱴᱟᱭᱤᱢ ᱦᱟᱛᱟᱣᱟ᱾ ᱛᱟᱨᱯᱚᱨᱮ ᱟᱵᱚᱣᱟᱜ ᱵᱷᱮᱜᱟᱨ ᱰᱚᱠᱩᱢᱮᱱᱴ, ᱡᱟᱦᱟᱸ ᱠᱤ ᱥᱤᱝᱜᱮᱞ ᱥᱤᱝᱜᱮᱞ ᱰᱚᱠᱩᱢᱮᱱᱴ ᱛᱮ ᱠᱚᱱᱵᱷᱟᱨᱴᱚᱜᱼᱟ, ᱚᱱᱟ ᱵᱚ ᱧᱟᱢ ᱛᱟᱵᱚᱱᱟ᱾ ᱜᱚᱢᱠᱮ ᱱᱚᱣᱟ ᱦᱩᱭᱩᱜ ᱟᱠᱟᱱᱟ, ᱳᱯᱮᱱ ᱫᱤ ᱰᱚᱠᱩᱢᱮᱱᱴ ᱨᱮᱵᱚ ᱠᱞᱤᱠᱟ᱾ ᱠᱞᱤᱠ ᱞᱮᱠᱷᱟᱱ ᱟᱵᱚ ᱚᱠᱟᱴᱟᱜ ᱡᱮᱵᱚ ᱵᱷᱮᱜᱟᱨ ᱠᱮᱜᱼᱟ, ᱚᱱᱟ ᱵᱟᱨᱭᱟ, ᱢᱤᱫᱴᱤᱡ PDF ᱨᱮ ᱵᱟᱨᱭᱟ ᱯᱮᱡᱽ ᱠᱷᱚᱱ ᱚᱠᱟᱴᱟᱜ ᱵᱚ ᱵᱷᱮᱜᱟᱨ ᱟᱠᱟᱫ, ᱚᱱᱟ ᱦᱤᱡᱩᱜ ᱛᱟᱵᱚᱱᱟ᱾ ᱛᱚᱵᱮ ᱜᱚᱢᱠᱮ ᱧᱮᱞ ᱯᱮ, ᱱᱚᱜᱼᱚ ᱱᱚᱣᱟ ᱯᱮᱯᱟᱨ PDF ᱩᱱᱤ ᱵᱷᱮᱜᱟᱨ ᱨᱩᱣᱟᱹᱲ ᱮᱱᱟ᱾ ᱛᱚᱵᱮ ᱜᱚᱢᱠᱮ ᱱᱚᱣᱟ ᱵᱷᱮᱨᱤᱯᱷᱟᱭᱟ, ᱢᱮᱱᱟ ᱯᱮ ᱦᱮᱡ ᱟᱠᱟᱱᱟ ᱥᱮ ᱵᱟᱝ ᱯᱷᱟᱭᱤᱞ᱾ ᱛᱚᱵᱮ ᱵᱚ ᱧᱮᱞ ᱞᱮᱜᱮ, ᱵᱮᱠ ᱟᱵᱚ, ᱵᱮᱠ ᱨᱩᱣᱟᱹᱲ ᱛᱮ ᱢᱮᱱ ᱟᱡᱟᱜ ᱦᱳᱢ ᱯᱮᱡᱽ ᱛᱮᱵᱚ ᱥᱮᱱᱚᱜᱼᱟ, WPS software ᱨᱮ, ᱚᱸᱰᱮ ᱯᱷᱟᱭᱤᱞ ᱛᱮᱭᱟᱨ ᱟᱠᱟᱱᱟ ᱥᱮ ᱵᱟᱝᱟ, ᱠᱷᱟᱱ ᱠᱚ ᱞᱟᱹᱭᱟ ᱠᱷᱟᱹᱞᱤ ᱜᱮ ᱞᱟᱹᱭᱮᱜᱼᱟᱭ᱾ ᱧᱮᱞ ᱯᱮ ᱜᱚᱢᱠᱮ, ᱯᱨᱚᱛᱷᱚᱢᱟᱜ ᱢᱚᱨᱡᱽ ᱛᱟᱦᱮᱸᱭᱟ, ᱱᱤᱛᱚᱜ ᱟᱨ ᱢᱤᱫᱴᱤᱡ ᱢᱚᱨᱡᱽ ᱥᱟᱢᱯᱩᱞ ᱦᱮᱡ ᱮᱱᱟ᱾ ᱜᱚᱢᱠᱮ ᱚᱱᱟ ᱨᱮᱵᱚ ᱠᱞᱤᱠᱟ, ᱧᱮᱞᱟᱵᱚ ᱚᱱᱟ ᱠᱟᱱᱟ ᱥᱮ ᱵᱟᱝ ᱠᱟᱱᱟ᱾ ᱠᱞᱤᱠ ᱟᱵᱚ ᱚᱱᱟᱨᱮ, ᱜᱚᱢᱠᱮ ᱚᱱᱟ ᱜᱮ ᱠᱟᱱᱟ᱾ ᱛᱚᱵᱮ ᱜᱚᱢᱠᱮ ᱱᱚᱰᱮ ᱠᱷᱚᱱ ᱵᱚ ᱵᱟᱲᱟᱭ ᱠᱮᱜᱼᱟ, ᱛᱮᱦᱮᱧ ᱵᱚ ᱪᱮᱫ ᱠᱮᱜᱼᱟ ᱪᱮᱫ ᱞᱮᱠᱟᱛᱮ ᱵᱟᱨᱭᱟ ᱯᱮᱭᱟ PDF ᱢᱤᱫᱴᱤᱡ PDF ᱛᱮᱵᱚ ᱠᱚᱱᱵᱷᱟᱨᱴᱟ, ᱟᱨ ᱵᱟᱝ ᱢᱤᱫᱴᱤᱡ PDF ᱨᱮ ᱡᱩᱫᱤ ᱵᱟᱨᱭᱟ ᱠᱷᱚᱱ ᱡᱟᱹᱥᱛᱤ ᱯᱮᱡᱽ ᱛᱟᱦᱮᱱᱟ, ᱪᱮᱫ ᱞᱮᱠᱟᱛᱮ ᱚᱱᱟ ᱵᱟᱨᱭᱟ ᱯᱮᱭᱟ PDF ᱛᱮᱵᱚ ᱠᱚᱱᱵᱷᱟᱨᱴ ᱨᱩᱣᱟᱹᱲᱟ᱾ ᱛᱚ ᱜᱚᱢᱠᱮ, ᱤᱧ ᱟᱥᱟᱭᱮᱫᱼᱟ ᱱᱚᱣᱟ ᱡᱚᱛᱚ ᱦᱚᱲ ᱯᱮ ᱫᱚᱨᱠᱟᱨ ᱨᱮ ᱦᱤᱡᱩᱜ ᱛᱟᱯᱮᱭᱟ ᱱᱚᱣᱟ ᱵᱷᱤᱰᱤᱭᱳ, ᱟᱨ ᱯᱮ ᱪᱮᱫ ᱟᱠᱟᱫ ᱛᱟᱵᱚᱱᱟ ᱱᱚᱣᱟ ᱵᱷᱤᱰᱤᱭᱳ ᱠᱚ᱾ ᱛᱚᱵᱮ ᱵᱮᱥ ᱵᱩᱡᱷᱟᱹᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ ᱜᱚᱢᱠᱮ᱾ ᱢᱟ ᱟᱹᱰᱤ ᱟᱹᱰᱤ ᱥᱟᱨᱦᱟᱣ᱾